ᱟᱵᱚᱭᱤᱡ ᱢᱩᱠᱷᱭᱚᱢᱚᱱᱛᱨᱤ ᱮᱱᱟᱭ ᱢᱟᱱᱮ ᱟᱵᱚ ᱵᱚ ᱵᱤᱫᱮᱥᱤ ᱵᱚ ᱜᱷᱳᱥᱚᱱᱟᱜᱼᱟ᱾ ᱟᱨ ᱨᱟᱥᱴᱨᱚᱯᱚᱛᱤ ᱟᱠᱟᱱᱟ ᱱᱤᱱᱟᱹᱜ ᱦᱚᱧ ᱢᱮᱱᱟ, ᱛᱚ ᱨᱟᱥᱴᱨᱚᱯᱚᱛᱤ ᱫᱚ ᱟᱵᱚ ᱥᱩᱨᱚᱠᱠᱷᱟ ᱞᱟᱹᱜᱤᱫ ᱫᱚ ᱵᱟᱭ ᱮᱢ ᱫᱟᱲᱮᱭᱟᱵᱚᱣᱟ, ᱟᱵᱚᱭ ᱟᱹᱠᱷᱨᱤᱧ ᱵᱚᱣᱟ, ᱚᱱᱟ ᱫᱚ ᱛᱮᱦᱮᱧ ᱦᱚᱧ ᱢᱮᱱᱮᱫ ᱜᱮᱭᱟ᱾ ଏ ମାଟିକି ଚିପୁଡ଼ି ଦେଲେ ବର୍ତ୍ତମାନ ରକ୍ତ ବାହାରିବ। ପ୍ରକୃତ ପକ୍ଷେ ଆମକୁ ଏଠି ଯେଉଁ 18ଟି ଶହୀଦ ସ୍ତମ୍ଭ ଦେଖୁଛ, ଆହୁରି ଅଧିକ ମରିଛନ୍ତି। ଏ ହତ୍ୟାର କାରଣ ଏଇଆ ଯେ ପୁଞ୍ଜିପତି ସରକାର, ଶିଳ୍ପପତି ସରକାର, କେନ୍ଦ୍ରରେ ରହିଲେ କଂଗ୍ରେସ ସରକାର, ରାଜ୍ୟରେ ରହିଲେ ବିଜେଡ଼ି ବିଜେପି ମେଣ୍ଟ ସରକାର, ଇଏ ସବୁଯାକ ସରକାରକୁ ଯଦି ମିଶେଇ ଦିଆଯାଏ, ଏମାନଙ୍କର ଲକ୍ଷ୍ୟ ହେଲା କେବଳ ଏସ୍ ସି ଏସ୍ ଟିଙ୍କୁ ଦମନ କରିବା। ᱡᱟᱦᱟᱸᱭ ᱜᱮ ᱦᱤᱡᱩᱜ, ᱵᱤᱡᱮᱰᱤ, ᱵᱤᱡᱮᱯᱤ, ᱠᱚᱝᱜᱨᱮᱥ, ᱡᱮᱮᱢᱮᱢ, ᱩᱱᱠᱩᱣᱟᱜ ᱵᱮᱠᱜᱨᱟᱣᱩᱱᱰ ᱫᱚ ᱪᱮᱫ ᱛᱟᱦᱮᱱ ᱠᱟᱱᱟ? ᱟᱠᱚ ᱫᱚ ᱢᱤᱫᱴᱤᱡ ᱦᱩᱭᱩᱜ ᱠᱟᱱᱟ ᱚᱵᱷᱟᱵᱽ ᱤᱫᱤ ᱠᱟᱛᱮ, ᱚᱵᱷᱟᱵᱽ ᱨᱮᱭᱟᱜ ᱪᱟᱥ ᱵᱟ ᱚᱥᱩᱵᱤᱫᱷᱟ ᱨᱮᱭᱟᱜ ᱤᱫᱤ ᱠᱟᱛᱮ ᱟᱠᱚ ᱪᱟᱥ ᱥᱟᱱᱟ ᱟᱠᱟᱫ ᱠᱚᱣᱟ᱾ ᱜᱷᱟᱥ ᱞᱮᱱᱟ ᱦᱚᱲ ᱫᱚᱠᱚ ᱥᱤᱭᱟ᱾ ᱱᱚᱰᱮ ᱦᱩᱭᱩᱜ ᱠᱟᱱᱟ ᱥᱚᱢᱚᱥᱥᱟ ᱞᱮᱱᱠᱷᱟᱱ ᱦᱚᱲ ᱠᱚ, ᱡᱟᱦᱟᱸ ᱵᱟᱵᱚ ᱢᱮᱱᱟ, ᱵᱚᱰᱮ ᱞᱮᱱᱠᱷᱟᱱ ᱦᱟᱹᱠᱩ ᱵᱚ ᱯᱷᱮᱸᱠᱟ ᱠᱚᱣᱟ ᱟᱨ ᱵᱚ ᱦᱟᱹᱠᱩ ᱵᱚ ᱥᱟᱵ ᱠᱚᱣᱟ᱾ ᱥᱚᱢᱚᱥᱥᱟ ᱠᱨᱤᱭᱮᱴ ᱮᱫᱟ ᱠᱚ ᱟᱨ ᱟᱠᱚ ᱫᱚᱠᱚ ᱥᱚᱝᱥᱳᱫᱷᱚᱱᱮᱜᱼᱟ᱾ ᱡᱟᱦᱟᱸ ᱛᱤᱱᱟᱹᱜ ᱢᱟᱨᱟᱝ ᱢᱟᱨᱟᱝ ᱠᱳᱢᱯᱟᱱᱤ ᱯᱮ ᱧᱮᱞᱟ, ᱡᱟᱦᱟᱸ ᱨᱮᱜᱮ ᱯᱮ ᱧᱮᱞ, ᱚᱱᱟ ᱫᱚ ᱚᱛ ᱦᱟᱥᱟ ᱫᱚ ᱟᱹᱫᱤᱵᱟᱹᱥᱤ ᱠᱚᱣᱟᱜ ᱚᱛ ᱦᱟᱥᱟ ᱨᱮᱜᱮ ᱢᱟᱨᱟᱝ ᱢᱟᱨᱟᱝ ᱠᱳᱢᱯᱟᱱᱤ ᱵᱮᱱᱟᱣ ᱟᱠᱟᱱᱟ᱾ ᱢᱮᱱᱠᱷᱟᱱ ᱟᱠᱚᱣᱟᱜ ᱚᱱᱟ ᱵᱩᱠᱟᱹ ᱛᱚᱯᱟ ᱚᱛ ᱦᱟᱥᱟ ᱴᱷᱟᱶ ᱠᱷᱚᱱ ᱵᱤᱥᱛᱷᱟᱯᱚᱱ ᱠᱟᱛᱮᱫ ᱟᱹᱫᱤᱵᱟᱹᱥᱤ ᱫᱚ ᱥᱩᱠ ᱨᱮᱫᱚ ᱵᱟᱝ ᱠᱚ ᱛᱟᱦᱮᱱ ᱠᱟᱱᱟ᱾ ᱚᱠᱚᱭ ᱫᱚ ᱟᱠᱚᱣᱟᱜ ᱵᱩᱠᱟᱹ ᱛᱚᱯᱟ ᱚᱛ ᱦᱟᱥᱟ ᱢᱩᱪᱟᱹᱫ ᱠᱟᱛᱮᱫ ᱱᱤᱛᱚᱜ ᱠᱚᱠᱚᱭ ᱡᱩᱜᱤ ᱞᱮᱠᱟ, ᱠᱟᱝᱜᱟᱞ ᱞᱮᱠᱟ ᱦᱚᱸ ᱠᱚ ᱧᱮᱞ ᱧᱟᱢᱚᱜ ᱠᱟᱱᱟ᱾ ᱚᱱᱠᱟᱜᱮ ᱡᱟᱦᱟᱸ ᱱᱚᱜᱼᱚᱭ ᱠᱚᱞᱤᱝᱜᱚᱱᱚᱜᱚᱨ ᱨᱮᱭᱟᱜ ᱴᱟᱴᱟ ᱠᱳᱢᱯᱟᱱᱤ ᱯᱮ ᱧᱮᱞᱮᱜᱼᱟ, ᱱᱚᱣᱟ ᱦᱚᱸ ᱟᱹᱫᱤᱵᱟᱹᱥᱤ ᱠᱚᱣᱟᱜ ᱚᱛ ᱦᱟᱥᱟ ᱪᱚᱴ ᱨᱮᱜᱮ ᱵᱮᱱᱟᱣ ᱟᱠᱟᱱᱟ᱾ ᱛᱮᱦᱮᱧ ᱚᱱᱟ ᱠᱟᱛᱷᱟ ᱩᱭᱦᱟᱹᱨ ᱞᱮᱠᱷᱟᱱ ᱢᱮᱫ ᱠᱷᱚᱱ ᱢᱮᱫ ᱫᱟᱜ ᱜᱮ ᱡᱚᱨᱚᱜᱼᱟ, ᱡᱟᱦᱟᱸ ᱫᱚ 2006 ᱢᱚᱥᱤᱦᱟ ᱨᱮ ᱦᱩᱭ ᱞᱮᱱᱟ᱾ ᱟᱹᱫᱤᱵᱟᱹᱥᱤ ᱠᱚ ᱟᱠᱚᱣᱟᱜ ᱵᱩᱠᱟᱹ ᱛᱚᱯᱟ ᱚᱛ ᱦᱟᱥᱟ ᱵᱟᱝ ᱠᱚ ᱟᱲᱟᱜᱟ ᱢᱮᱱᱛᱮ, ᱠᱳᱢᱯᱟᱱᱤ ᱵᱟᱝ ᱠᱚ ᱟᱹᱠᱷᱨᱤᱧᱟᱭᱟ ᱢᱮᱱᱛᱮ ᱟᱠᱚ ᱢᱤᱪᱷᱤᱞ ᱨᱮᱠᱚ ᱛᱟᱦᱮᱸ ᱠᱟᱱᱟ, ᱯᱨᱚᱴᱮᱥᱴ ᱨᱮᱠᱚ ᱛᱟᱦᱮᱸ ᱠᱟᱱᱟ᱾ ᱢᱮᱱᱠᱷᱟᱱ 2006 ᱢᱚᱥᱤᱦᱟ ᱩᱱ ᱡᱚᱠᱷᱮᱡ ᱢᱤᱲᱤᱛᱚ ᱥᱚᱨᱠᱟᱨ, ᱡᱟᱦᱟᱸᱭ ᱫᱚ ᱵᱤᱡᱮᱰᱤ ᱟᱨ ᱵᱤᱡᱮᱯᱤ ᱥᱚᱨᱠᱟᱨ, ᱡᱟᱦᱟᱸ ᱱᱚᱵᱤᱱ ᱯᱚᱴᱱᱟᱭᱮᱠ ᱩᱱ ᱡᱚᱦᱚᱜ ᱢᱩᱠᱷᱭᱚᱢᱚᱱᱛᱨᱤ ᱛᱟᱦᱮᱸ ᱠᱟᱱᱟ, ᱩᱱᱠᱩ ᱨᱮᱱ ᱯᱷᱟᱹᱫ ᱠᱚ ᱱᱩᱠᱩ ᱵᱚᱲᱦᱮ ᱠᱟᱛᱮᱫ ᱟᱠᱚᱣᱟᱜ ᱚᱛ ᱦᱟᱥᱟ, ᱡᱟᱭᱜᱟ ᱡᱚᱢᱤᱱ ᱠᱚ ᱨᱮᱡ ᱞᱮᱫ ᱠᱚᱣᱟ᱾ ᱟᱨ ᱚᱱᱟ 2006 ᱢᱚᱥᱤᱦᱟ ᱨᱮᱜᱮ ᱯᱩᱞᱤᱥ ᱠᱚᱣᱟᱜ ᱜᱩᱲᱤᱛᱮ 14 ᱦᱚᱲ, ᱵᱟᱝᱢᱟ 14 ᱡᱚᱱ ᱠᱚ ᱥᱚᱦᱤᱫ ᱞᱮᱱᱟ, ᱠᱚ ᱵᱤᱨ ᱞᱮᱱᱟ ᱟᱠᱚᱣᱟᱜ ᱵᱩᱠᱟᱹ ᱛᱚᱯᱟ ᱚᱛ ᱦᱟᱥᱟ ᱠᱷᱟᱹᱛᱤᱨ᱾ ᱥᱣᱟᱫᱷᱤᱱ ᱵᱷᱟᱨᱚᱛ ᱨᱮ ᱪᱮ ᱥᱣᱟᱫᱷᱤᱱ ᱫᱤᱥᱚᱢ ᱨᱮ 14 ᱦᱚᱲᱟᱜ ᱡᱤᱣᱤ ᱪᱟᱞᱟᱜ ᱫᱚ ᱟᱹᱰᱤ ᱫᱩᱠ ᱨᱮᱭᱟᱜ ᱠᱟᱛᱷᱟ ᱠᱟᱱᱟ᱾ ᱱᱚᱝᱠᱟᱱ ᱜᱷᱚᱴᱚᱱ ᱧᱮᱞ ᱧᱟᱢ ᱞᱮᱱᱟ ᱠᱚᱲᱤᱝᱜᱚᱱᱚᱜᱚᱨ ᱨᱮ, ᱡᱟᱦᱟᱸ ᱫᱚ 2006 ᱢᱚᱥᱤᱦᱟ ᱡᱟᱱᱩᱣᱟᱨᱤ 2 ᱛᱟᱹᱨᱤᱠᱷ ᱦᱤᱞᱳᱜ ᱯᱩᱞᱤᱥᱟᱜ ᱜᱩᱲᱤ ᱛᱮ ᱠᱚ ᱥᱚᱦᱤᱫ ᱞᱮᱱᱟ ᱪᱮ ᱠᱚ ᱵᱤᱨ ᱞᱮᱱᱟ ᱠᱚ 14 ᱦᱚᱲ᱾ ᱟᱨ 6 ᱛᱟᱹᱨᱤᱠᱷ ᱦᱤᱞᱳᱜ, ᱡᱟᱦᱟᱸ ᱡᱟᱱᱩᱣᱟᱨᱤ 6 ᱛᱟᱹᱨᱤᱠᱷ ᱦᱤᱞᱳᱜ ᱱᱚᱜᱼᱚ ᱱᱚᱣᱟ ᱴᱷᱟᱶ ᱨᱮ ᱢᱤᱫ ᱫᱷᱟᱣ ᱛᱮ 14 ᱦᱚᱲᱟᱜ ᱡᱤᱣᱤ ᱪᱮ ᱟᱠᱚᱣᱟᱜ ᱦᱚᱲᱢᱚ ᱫᱚᱦᱚᱱ ᱞᱮᱱᱟ᱾ ᱢᱤᱫ ᱫᱷᱟᱣ ᱨᱮ 14 ᱦᱚᱲᱟᱜ ᱡᱤᱣᱤ ᱫᱚᱦᱚᱱ ᱞᱮᱱᱟ ᱪᱮ ᱦᱚᱲᱢᱚ ᱫᱚᱦᱚᱱ ᱞᱮᱱᱟ ᱱᱚᱣᱟ ᱴᱷᱟᱶ ᱨᱮ᱾ ᱟᱨ ᱚᱱᱟ ᱴᱷᱟᱶ ᱨᱮ ᱛᱮᱦᱮᱧ ᱫᱩᱞ ᱥᱩᱱᱩᱢ ᱢᱮᱱ ᱠᱟᱛᱮᱫ ᱟᱹᱫᱤᱵᱟᱹᱥᱤ ᱠᱚ ᱱᱚᱰᱮ ᱟᱠᱚᱨᱮᱱ ᱦᱟᱯᱲᱟᱢ ᱠᱚ ᱡᱟᱦᱟᱸᱭ ᱟᱠᱚᱣᱟᱜ ᱵᱩᱠᱟᱹ ᱛᱚᱯᱟ ᱚᱛ ᱦᱟᱥᱟ ᱞᱟᱹᱜᱤᱫ ᱥᱚᱝᱜᱷᱚᱨᱥᱚ ᱠᱟᱛᱮᱫ ᱠᱚ ᱥᱚᱦᱤᱫ ᱞᱮᱱᱟ ᱪᱮ ᱠᱚ ᱵᱤᱨ ᱞᱮᱱᱟ, ᱩᱱᱠᱩ ᱩᱭᱦᱟᱹᱨ ᱞᱟᱹᱜᱤᱫ ᱛᱮ ᱛᱮᱦᱮᱧ ᱫᱩᱞ ᱥᱩᱱᱩᱢ ᱠᱚ ᱢᱟᱱᱟᱣᱮᱫᱼᱟ᱾ ᱱᱚᱰᱮ ᱠᱷᱟᱹᱞᱤ ᱡᱟᱡᱽᱯᱩᱨ ᱥᱩᱢᱩᱝ ᱨᱮᱫᱚ ᱵᱟᱝᱟ, ᱵᱷᱚᱸᱡᱽ, ᱠᱤᱧᱡᱷᱤᱨ, ᱩᱲᱤᱥᱥᱟ ᱠᱷᱚᱱ, ᱩᱲᱤᱥᱥᱟ ᱵᱟᱦᱨᱮ ᱡᱷᱟᱲᱠᱷᱚᱸᱰ, ᱵᱟᱝᱜᱟᱞ ᱠᱚᱨᱮ ᱠᱷᱚᱱ ᱱᱚᱰᱮ ᱟᱹᱫᱤᱵᱟᱹᱥᱤ ᱦᱮᱡ ᱠᱟᱛᱮᱫ ᱚᱱᱟ ᱫᱤᱱ ᱠᱚ ᱩᱭᱦᱟᱹᱨᱮᱜᱼᱟ᱾ ᱩᱱᱠᱩ ᱵᱤᱨ ᱟᱠᱟᱱ ᱦᱚᱲ ᱠᱚ ᱠᱚ ᱩᱭᱦᱟᱹᱨ ᱨᱩᱣᱟᱹᱲᱮᱫ ᱠᱚᱣᱟ, ᱤᱱᱟᱹ ᱦᱤᱞᱳᱜᱟᱜ ᱠᱟᱛᱷᱟ ᱠᱚ ᱩᱭᱦᱟᱹᱨᱮᱜᱼᱟ᱾ ᱠᱷᱟᱹᱞᱤ ᱜᱩᱲᱤ ᱠᱟᱛᱮᱫ ᱜᱚᱡ ᱥᱩᱢᱩᱝ ᱫᱚ ᱵᱟᱝᱟ, ᱩᱱᱠᱩ ᱪᱚᱴ ᱨᱮ ᱱᱟᱱᱟ ᱦᱩᱱᱟᱹᱨ ᱱᱟᱦᱟᱪᱟᱨ ᱦᱚᱸᱠᱚ ᱠᱟᱹᱢᱤ ᱞᱮᱜᱼᱟ᱾ ᱚᱱᱠᱟ ᱠᱤ ᱠᱩᱲᱤ ᱠᱚᱣᱟᱜ ᱯᱨᱟᱭᱵᱷᱮᱴ ᱯᱟᱨᱴ ᱦᱚᱸᱠᱚ ᱜᱮᱫ ᱞᱮᱜᱼᱟ, ᱥᱟᱶᱛᱮ ᱠᱚᱲᱟ ᱠᱚᱣᱟᱜ ᱯᱨᱟᱭᱵᱷᱮᱴ ᱯᱟᱨᱴ ᱦᱚᱸᱠᱚ ᱜᱮᱫ ᱞᱮᱜᱼᱟ᱾ ᱱᱚᱝᱠᱟᱱ ᱵᱚᱨᱵᱚᱨᱮ ᱠᱟᱹᱢᱤ ᱞᱮᱜᱼᱟ ᱤᱱ ᱥᱚᱢᱚᱭ ᱨᱤᱱᱤᱡ ᱢᱤᱲᱤᱛᱚ ᱥᱚᱨᱠᱟᱨ, ᱡᱟᱦᱟᱸᱭ ᱫᱚ ᱵᱤᱡᱮᱯᱤ ᱵᱤᱡᱮᱰᱤ ᱥᱚᱨᱠᱟᱨᱮ ᱛᱟᱦᱮᱸ ᱠᱟᱱᱟ ᱟᱨ ᱢᱩᱠᱷᱭᱚᱢᱚᱱᱛᱨᱤ ᱦᱤᱥᱟᱹᱵ ᱛᱮ ᱱᱚᱵᱤᱱ ᱯᱚᱴᱱᱟᱭᱮᱠ ᱮ ᱛᱟᱦᱮᱸ ᱠᱟᱱᱟ᱾ ᱱᱚᱰᱮ ᱜᱚᱢᱠᱮ ᱛᱤᱠᱤᱱ ᱥᱟᱞᱟᱜ ᱵᱚ ᱨᱚᱯᱚᱲ ᱧᱚᱜᱟ᱾ ᱯᱚᱨᱤᱪᱚᱭ ᱫᱚ ᱴᱤᱠᱮ᱾ ମନୋରଞ୍ଜନ ଜେନା, ରାଜ୍ୟ କାର୍ଯ୍ୟକାରୀ ଅଧ୍ୟକ୍ଷ, ମୂଳ ନିବାସୀ ୟୁନାଇଟେଡ୍ ଫୋରମ୍। କ'ଣ କହିବ, ସେଦିନକ ଘଟଣା, ସରକାର ଏଇଭଳିଆ ବର୍ବରତା କାଣ୍ଡ ଘଟେଇଲେ, ଗୁଳି କରି ମାରିଲେ, ତା ସହିତ ତାଙ୍କର ପ୍ରାଇଭେଟ ପାର୍ଟ ମଧ୍ୟ କାଟିଦେଲେ, ଏଇଟା କେମିତି ଦେଖୁଛନ୍ତି? ଦେଖନ୍ତୁ, ଇଏ ହେଉଛି ଜନ୍ମ ମାଟିର ଅଧିକାର ପାଇଁ ଲଢ଼େଇ ହେଉଥିଲା। ଏ ମାଟିକି ଚିପୁଡ଼ି ଦେଲେ ବର୍ତ୍ତମାନ ରକ୍ତ ବାହାରିବ। ପ୍ରକୃତ ପକ୍ଷେ ଆମକୁ ଏଠି ଯେଉଁ 18ଟି ଶହୀଦ ସ୍ତମ୍ଭ ଦେଖୁଛ, ଆହୁରି ଅଧିକ ମରିଛନ୍ତି। ଯେଉଁମାନେ ପଛରେ ମଲେ, ଯେଉଁମାନେ ଭୟରେ ମଲେ, ଯେଉଁମାନେ ଘରେ ମଲେ, ସେମାନେ ଡରିକିରି ସରକାର ତାଙ୍କୁ ଆସିଲେ ନାହିଁ। ଏଠି ଯେଉଁଭଳି ଭାବେ ମର୍ମନ୍ତୁଦ ହତ୍ୟା କରାଗଲା, ଏ ହତ୍ୟାର କାରଣ ଏଇଆ, ଯେ ପୁଞ୍ଜିପତି ସରକାର, ଶିଳ୍ପପତି ସରକାର, କେନ୍ଦ୍ରରେ ରହିଲେ କଂଗ୍ରେସ ସରକାର, ରାଜ୍ୟରେ ରହିଲେ ବିଜେଡି ବିଜେପି ମେଣ୍ଟ ସରକାର, ଇଏ ସବୁଯାକ ସରକାରକୁ ଯଦି ମିଶେଇ ଦିଆଯାଏ, ଏମାନଙ୍କର ଲକ୍ଷ୍ୟ ହେଲା କେବଳ ଏସସି ଏସଟିଙ୍କୁ ଦମନ କରିବା। 78 ବର୍ଷ ଭିତରେ ତ ଜମି ଏମାନଙ୍କୁ ଦିଆଗଲା ନାହିଁ। ଆଜି ପର୍ଯ୍ୟନ୍ତ ଏଇ ଯାଜପୁର ଜିଲ୍ଲାରେ ହେଉଛନ୍ତି 60,000 ପରିବାର ହେଉଛନ୍ତି ଭୂମିହୀନ, ପ୍ରାୟ 50,000 ଉର୍ଦ୍ଧ୍ୱ ହେଉଛନ୍ତି ବାସହରା। ସେମାନଙ୍କୁ ଜମି ଘର ଦିଆଗଲା ନାହିଁ ଏବଂ ତତ୍ ସହିତ ସେମାନେ ନିଜ ଭିଟାମାଟି ସୁରକ୍ଷା ପାଇଁ ମାଗିଲା ବେଳେ ସେମାନଙ୍କୁ ଗୁଳି କରିଦିଆଗଲା, ଏଇଥିପାଇଁ କି ଆଉ କେଉଁଠି ଉଠାଇ ନ ଦିଆଯାଉ। ଏଇ 18ଟି ସ୍ତମ୍ଭ ଅଛି, ଯଦି ଏଇମାନଙ୍କ ଭିତରୁ କେହି ଗୋଟେ ବ୍ରାହ୍ମଣ ମରିଥାନ୍ତା, କେହି ଗୋଟିଏ ଆଇଏଏସ୍ ଓଏଏସ୍ ଅଫିସର ମରିଥାନ୍ତା, ଯଦି କୌଣସି ଗୋଟେ ନେତା, ମନ୍ତ୍ରୀ, ଏମଏଲଏ, ବିଧାୟକ ମରିଥାନ୍ତା, ତାହେଲେ କ'ଣ ହେଇଥାନ୍ତା ପରିସ୍ଥିତି? ଯଦି କୌଣସି ଗୋଟେ ବାବା କି ଗୋଟେ ଋଷି ମରିଥାନ୍ତା, କ'ଣ ହେଇଥାନ୍ତା ଅବସ୍ଥା? ନା ଦେଶରେ ବର୍ତ୍ତମାନ ହାହାକାର ହେଇଥାନ୍ତା। ଗୋଟିଏ ଖ୍ରୀଷ୍ଟିଆନ ଦଙ୍ଗା ପାଇଁ, କନ୍ଧମାଳ ପାଇଁ ପୁରା ସମଗ୍ର ଭାରତବର୍ଷ ଚକାଜାମ ହେଇଗଲା। କିନ୍ତୁ ଆଜି 18 ଜଣ ମରିଗଲେ, 18ଟା ବିଲ୍ଡିଂ ବି ଏଠି ରଖା ହେଇନି, ଏଠି ତାଙ୍କ ଶରୀର ଦିଆଯାଉନି। ଆମେ କାହା ଉପରେ ଦଉଛୁ? ଆମେ ପଥରଙ୍କୁ ମାନୁଛୁ ଯେ ସେ ଆମରି ମା ବୋଲି ଆମେ ଲେଖିକିରି, କିନ୍ତୁ ଆମ ଶରୀର ଯୋଉଠି ଅଛି, ଯୋଉଠି ଆମ ଭାଇ, ଯୋଉଠି ଆମ ମା, ଯୋଉଠି ଆମ ପରିବାର ଅଛନ୍ତି, ତାକୁ ସେ ଘରେ ତାଲା ପଡ଼ିଛି। କେତେ ବର୍ଷ ହେଲା? 6, ଆଜି ହେଲା 25, 20 ବର୍ଷ ବିତିଗଲା, ଆମକୁ ଆମ ଶରୀର ଦିଆଯାଉନି। ଅଥଚ କୋଉଠି ରାମ ଜନ୍ମଭୂମି ଅଛି, କୋଉଠି ଆଉ କାହାର ଶରୀର ଅଛି, ତାକୁ ତ ଖୋଜା ଚାଲୁଛି, କିନ୍ତୁ ଯୋଉଠି ଆମ ଶରୀର ଅଛି, ଏଠି କାହାର ସେଗୁଡ଼ା ଚିହ୍ନଟ? ଆମକୁ ଡିଏନଏ ରିପୋର୍ଟ ଦିଅ। ଏ କି ପ୍ରକାର ଶାସନ ଚାଲିଛି? ଆମ ଡିଏନଏ ରିପୋର୍ଟ ଚିହ୍ନେଇ ଦିଅ, ଏଇଟା ଆମ ମାର, ଆମେ ତାକୁ ନେଇକରି ଇଏ ଆମ ଆଦିବାସୀ ରୀତିରେ ଆମେ ତାକୁ ସଂସ୍କାର କରିବୁ। ଏପର୍ଯ୍ୟନ୍ତ ଆମେ ଅଣସୁଧିଆ, ଯୋଉଟା ଅପବିତ୍ର ହେଇକରି ଅଛୁ, ତାକୁ କିଏ କରିବ? ଏଇ ଯୋଉ ଲୋକମାନେ ଶହୀଦ ହେଇଗଲେ, କ'ଣ ପାଇଁ ଶହୀଦ ହେଇଗଲେ? ଆମକୁ ବିସ୍ଥାପନ କଲ, ଠିକ୍ ଅଛି, ଆମକୁ ଯୋଉଭଳି ଥଇଥାନ କରିବା କଥା କଲ ନାହିଁ ତ। ଆଗ ମାରି ଦେଇ ସାରିଲା ପରେ ବିସ୍ଥାପନ ନୀତି ଆସିଲା, ଆଉ ସେ ନୀତି ପରେ ଆଜି ପର୍ଯ୍ୟନ୍ତ କଳିଙ୍ଗନଗର ଲୋକମାନେ ମାନେ ନିଯୁକ୍ତି ପାଇଲେ ନାହିଁ। କିନ୍ତୁ ଏଠି କମ୍ପାନୀ ଏଠୁ ଆମର ରକ୍ତ ଶୋଷି ନେଇଯାଉଛି, ଆମର ରତ୍ନଗର୍ଭା ଜିନିଷକୁ ନେଇଯାଉଛି। କାହିଁକି ଏଠି ଏଭଳି ଅବିଚାର କରାଗଲା? ଆଜି ବି ଆମେ ତାକୁ ନିନ୍ଦା କରୁଛୁ ଯେ ଦଳିତ ଲୋକମାନଙ୍କୁ, ଆଦିବାସୀ ଲୋକମାନଙ୍କୁ ଯେଉଁଭଳି ଭାବରେ ମାରିଛନ୍ତି, ଏ ଦେଶରେ ତ ଏପର୍ଯ୍ୟନ୍ତ ପେସା ଆଇନ, ଆଉ 1982ର ପେସା ଆଇନ ଦିଆଯାଇ ନାହିଁ। କାର୍ଯ୍ୟକାରୀ ହେଇନି। ଏପର୍ଯ୍ୟନ୍ତ 55 ଲକ୍ଷ ଆଦିବାସୀକୁ ଜଙ୍ଗଲରୁ ଏ ସରକାର ତାଡ଼ି, କେନ୍ଦ୍ର ସରକାର ହଟେଇ ଦେଲା। ଏବଂ ଏଇଠି ଦେଖିଥିବେ, ଯାଜପୁର ରୋଡ, ଯୋଉଠି ଆଦିବାସୀମାନେ ଅଛନ୍ତି ରେଲୱେ କଲୋନୀରେ, ହଜାର ହଜାର ସଂଖ୍ୟାରେ ତାଙ୍କୁ ସେଠି ଯାଇକି ତାଙ୍କୁ ରେଲୱେ କମ୍ପାନୀ ଭାଙ୍ଗି ଦେଉଛି। ଆଗରୁ ଜଙ୍ଗଲ ଝାଟି କିସମ ଥିଲା, ସେଠି ସେ ରହୁଥିଲେ ଚୁନାଭାଟି ପ୍ଲଟ୍, ବର୍ତ୍ତମାନ ତାକୁ ରେଲୱେ ନେଇଗଲା। ତାହେଲେ ଯଦି ନେଇଗଲା, ସେମାନେ 75 ବର୍ଷ ତାଙ୍କ ଭୋଟ ନେଉଛ, ତାଙ୍କ ଠାରୁ ତାଙ୍କର ସବୁ ଶ୍ରମ ନେଉଛ, ଯେତେ କମ୍ପାନୀରେ ଯେତେ ସବୁ ମୂଲିଆ ସବୁ ଯାକ ଆଦିବାସୀ। ତାଙ୍କଠୁ ଭୋଟ ନେଲ, ଅଙ୍ଗନବାଡ଼ି ଦେଲ, ସ୍କୁଲ ଦେଲ, ରାସ୍ତା ଦେଲ, କିନ୍ତୁ ତାଙ୍କୁ ଜାଗା ଦଉନା କି ଘର ଦଉନା। ସେ ଜାଗାକୁ ତାକୁ ହଟେଇ ଦେଇକି କ'ଣ ଚାହୁଁଛ ବର୍ତ୍ତମାନ ତମେ? ସେ ଜାଗାକୁ 100 ବର୍ଷ, 200 ବର୍ଷ ନାଁରେ ନିଜ ନାଁରେ ନେଇକି ତାପରେ ତାକୁ ପଟ୍ଟା କରି ନେଇଯିବ। ଏଇଟା ହେଉଛି ଗୋଟେ ଷଡ଼ଯନ୍ତ୍ର ଚାଲିଛି ବର୍ତ୍ତମାନ ଆଦିବାସୀଙ୍କ ବିରୁଦ୍ଧରେ। କ'ଣ କହିବେ, ନୂଆ ସରକାର ଆସିଛନ୍ତି, ତାଙ୍କ ଉପରେ ଭରସା ଅଛି କି? ଯେଉଁ ଶବ ଗୁଡ଼ାକ ଚାବି ମରା ହେଇକି ରହିଛି, DNA test ବାକି ଅଛି, ସେ ଆଉ ଦୋଷୀ ଯେଉଁମାନେ ସେଦିନ ଗୁଳିକାଣ୍ଡରେ ସାମିଲ ଥିଲେ, ତାଙ୍କ ବିରୋଧରେ କିଛି କାର୍ଯ୍ୟାନୁଷ୍ଠାନ ନୂଆ ସରକାର ନେବ ବୋଲି ଆଶା କରିଛନ୍ତି ନା କ'ଣ କହୁଛନ୍ତି? ଆମେ ତ ପ୍ରଥମରୁ କହି ଆସିଛୁ ଯେ ଏଟାକୁ CBI ତଦନ୍ତ କରାଯାଉ ଏବଂ ପ୍ରଥମରୁ କହି ଆସିଛୁ ଦୋଷୀମାନଙ୍କୁ ଦଣ୍ଡ ଦିଆଯାଉ। ଏବଂ ଆଜି ବି କହୁଛୁ ଯେ DNA ଦେଇକରି ଆମକୁ ଚିହ୍ନଟ ଦେଇଦେବ, କିନ୍ତୁ ଗୁଳିକାଣ୍ଡ କଲେ କାହିଁକି, ତାହାର ବି ଏକ କାରଣ ସରକାର ଉଚ୍ଚସ୍ତରୀୟ ଯଦି ମାଜିଷ୍ଟ୍ରେଟ୍, ସୁପ୍ରିମକୋର୍ଟର ମାଜିଷ୍ଟ୍ରେଟ୍ କି ହାଇକୋର୍ଟର ଜଷ୍ଟିସ୍ ଦ୍ୱାରା କରାଯାଇଥାନ୍ତା, ତାହେଲେ ସତ୍ୟାସତ ଆସନ୍ତା ଏବଂ ଦୋଷୀ କାର୍ଯ୍ୟାନୁଷ୍ଠାନ ପାଆନ୍ତା। ଦୋଷୀମାନଙ୍କ ଭିତରୁ ତ ବହୁତ ଦୋଷୀ ଖସିଗଲେଣି, କିଏ ମରିଗଲେଣି, କିନ୍ତୁ ସରକାର 20 ବର୍ଷ ହେଇଗଲାଣି, ଗୋଟେ ଯୁଗ ହେଇଗଲାଣି। ତେଣୁ ଆମେ ନୂଆ ସରକାରକୁ ବି କହୁଛୁ, ଯେତେ ବର୍ଷ ହେଲେ ବି ଅପରାଧୀକୁ ଚିହ୍ନଟ କରାଯାଉ ଏବଂ DNAକୁ ତୁରନ୍ତ ଦିଆଯାଉ। କିନ୍ତୁ ଏ ସରକାର ଉପରେ ବି ସନ୍ଦେହ ଲାଗୁଛି, କାହିଁକିନା ଏ ସରକାର ହେଉଛି ଗୋଟେ ଢାଲ, ତାର ରିମୋଟ କଣ୍ଟ୍ରୋଲ ଅଲଗା। ତେଣୁ ଆଦିବାସୀ ଲୋକଙ୍କୁ ଶାସନରେ ବସେଇବାର ଯେଉଁ ବାହାନା କରି ଆଦିବାସୀମାନଙ୍କୁ ଏପଟେ ନିର୍ଯାତନା, ଏଇଟାକୁ ଆମେ ଗ୍ରହଣ କରିପାରୁନୁ। ᱟᱸᱡᱚᱢᱮᱫ ᱛᱟᱦᱮᱸᱫ ᱯᱮ, ᱡᱟᱦᱟᱸ ᱞᱮᱠᱟ ᱱᱟᱦᱟᱪᱟᱨ ᱠᱟᱛᱮ ᱱᱚᱰᱮ ᱠᱚ ᱜᱚᱡ ᱦᱚᱪᱚ ᱞᱮᱱᱟ, ᱜᱚᱡ ᱛᱟᱭᱚᱢ ᱟᱠᱚᱣᱟᱜ ᱜᱚᱡ ᱦᱚᱲᱢᱚ ᱦᱚᱸ ᱵᱟᱝ ᱠᱚ ᱮᱢ ᱟᱠᱟᱫᱼᱟ ᱢᱮᱱᱛᱮ 19-20 ᱵᱚᱨᱥᱚ ᱦᱩᱭᱱᱟ ᱱᱚᱰᱮ ᱠᱚ ᱞᱟᱹᱭᱮᱫ ᱛᱟᱦᱮᱸᱫ᱾ ᱚᱱᱟ ᱢᱤᱫᱴᱟᱝ ᱚᱲᱟᱜ ᱨᱮ ᱪᱟᱹᱵᱤ ᱠᱟᱛᱮ ᱱᱤᱛ ᱦᱚᱸᱠᱚ ᱫᱚᱦᱚ ᱟᱠᱟᱫᱼᱟ᱾ ᱱᱚᱰᱮᱱ ᱠᱚ ᱦᱚᱲᱟᱜ ᱫᱟᱹᱵᱤ ᱛᱟᱦᱮᱱ ᱠᱟᱱᱟ ᱡᱮ ᱩᱱᱠᱩ ᱪᱤᱱᱦᱟᱹᱴ ᱢᱟᱠᱚ, ᱚᱠᱚᱭ ᱚᱠᱚᱭᱤᱡ ᱠᱟᱱᱟᱭ᱾ DNA test report ᱱᱤᱛ ᱫᱷᱟᱹᱨᱤᱡ ᱛᱮ ᱵᱟᱠᱚ ᱮᱢ ᱟᱠᱟᱫᱼᱟ, DNA test ᱦᱚᱸ ᱵᱟᱠᱚ ᱠᱚᱨᱟᱣ ᱟᱠᱟᱫᱼᱟ᱾ ᱚᱱᱟ ᱤᱫᱤ ᱠᱟᱛᱮᱫ ᱟᱨᱦᱚᱸ ᱵᱚ ᱨᱚᱯᱚᱲᱟ᱾ ᱱᱚᱰᱮ ᱜᱚᱢᱠᱮ ᱛᱤᱠᱤᱱ ᱢᱮᱱᱟᱜ ᱠᱤᱱᱟ᱾ ᱜᱚᱢᱠᱮ, ᱩᱯᱨᱩᱢ ᱛᱟᱹᱵᱤᱱ ᱵᱤᱱ ᱞᱟᱹᱭᱟ? ᱟᱹᱞᱤᱧᱟᱜ ᱩᱯᱨᱩᱢ ᱫᱚ ᱨᱚᱵᱤ ᱢᱩᱨᱢᱩ᱾ ᱚᱱᱠᱟᱜᱮ ᱯᱨᱚᱛᱮᱠ ᱥᱮᱨᱢᱟ ᱱᱚᱰᱮ ᱵᱚ ᱦᱤᱡᱩᱜ ᱠᱟᱱ ᱜᱮᱭᱟ, ᱱᱚᱜᱼᱚᱭ ᱵᱤᱨ ᱥᱟᱹᱦᱤᱫ ᱠᱚᱣᱟᱜ ᱡᱚ ᱥᱢᱨᱩᱛᱤ ᱤᱫᱤ ᱠᱟᱛᱮ ᱵᱟ ᱟᱠᱚᱣᱟᱜ ᱪᱤᱱᱛᱟ ᱫᱷᱟᱨᱟ ᱤᱫᱤ ᱠᱟᱛᱮ, ᱟᱠᱚᱣᱟᱜ ᱡᱚ ᱵᱚᱞᱤᱫᱟᱱ ᱠᱚ ᱮᱢ ᱟᱠᱟᱫ, ᱚᱱᱟ ᱟᱵᱚᱣᱟᱜ ᱦᱚᱲᱢᱚ ᱨᱮᱦᱚᱸ ᱚᱱᱠᱟᱱᱟᱜ ᱢᱮᱱᱟᱜᱼᱟ᱾ ᱡᱟᱦᱟᱸ ᱥᱮ ᱫᱮᱥ ᱫᱤᱥᱚᱢ ᱦᱚᱲ ᱠᱚ ᱵᱟᱠᱚ ᱵᱩᱡᱷᱟᱹᱣ ᱫᱟᱲᱮᱭᱟᱜ ᱠᱟᱱᱟ ᱡᱮ ᱡᱟᱦᱟᱸᱭ ᱟᱹᱫᱤᱵᱟᱹᱥᱤ ᱦᱚᱲ ᱠᱚ ᱞᱟᱹᱜᱤᱫ ᱚᱛ ᱦᱟᱥᱟ ᱟᱨ ᱥᱣᱟᱵᱷᱤᱢᱟᱱ ᱟᱨ ᱚᱫᱷᱤᱠᱟᱨ ᱞᱟᱹᱜᱤᱫ ᱞᱟᱹᱲᱦᱟᱹᱭ ᱟᱠᱟᱫ ᱦᱚᱲ ᱠᱚ ᱵᱟᱧᱪᱟᱣ ᱞᱟᱹᱜᱤᱫ ᱡᱚ ᱠᱩᱨᱩᱢᱩᱴᱩ ᱛᱮ ᱛᱮᱦᱮᱧ ᱥᱟᱹᱦᱤᱫ ᱟᱠᱟᱱ ᱦᱚᱲ ᱠᱚᱣᱟᱜ ᱛᱮᱦᱮᱧ ᱢᱚᱱᱮ ᱛᱮ ᱟᱹᱭᱠᱟᱹᱣ ᱜᱚᱫᱚᱜᱼᱟ ᱡᱮ ᱱᱟᱣᱟ ᱥᱮᱨᱢᱟ ᱨᱮᱭᱟᱜ ᱫᱚᱥᱟᱨ ᱦᱤᱞᱳᱜ ᱵᱟ ᱡᱟᱱᱩᱣᱟᱨᱤ 2 ᱵᱚ ᱢᱮᱱᱮᱜᱼᱟ, ᱱᱚᱣᱟ ᱩᱲᱤᱭᱟ ᱠᱮᱞᱮᱱᱰᱟᱨ ᱨᱮᱭᱟᱜ ᱱᱟᱣᱟ ᱥᱮᱨᱢᱟ ᱦᱤᱥᱟᱹᱵ ᱛᱮ ᱛᱮᱦᱮᱧ ᱟᱵᱚ ᱫᱩᱠ ᱜᱮ ᱵᱩᱡᱷᱟᱹᱜ ᱠᱟᱱᱟ᱾ ᱟᱵᱚᱣᱟᱜ ᱱᱟᱣᱟ ᱥᱮᱨᱢᱟ ᱦᱚᱲ ᱠᱚ ᱢᱟᱱᱟᱣᱮᱜᱼᱟ, ᱠᱤᱱᱛᱩ ᱟᱵᱚᱣᱟᱜ ᱛᱮᱦᱮᱧ ᱱᱚᱣᱟ ᱱᱟᱣᱟ ᱥᱮᱨᱢᱟ ᱨᱮ ᱟᱹᱰᱤ ᱫᱩᱠ ᱨᱮᱭᱟᱜ ᱠᱟᱛᱷᱟ ᱡᱮ ᱛᱮᱦᱮᱧ ᱫᱚ ᱟᱵᱚ ᱠᱟᱲᱟ ᱫᱤᱵᱚᱥ ᱢᱟᱱᱟᱣ ᱛᱮᱭᱟᱜ ᱫᱚᱨᱠᱟᱨ᱾ ᱱᱚᱣᱟ ᱱᱟᱣᱟ ᱥᱮᱨᱢᱟ ᱫᱚ ᱟᱵᱚᱣᱟᱜ ᱫᱩᱠ ᱟᱨᱡᱟᱹᱣ ᱟᱠᱟᱱᱟ᱾ ᱠᱷᱟᱨᱥᱚᱣᱟ ᱜᱩᱞᱤᱠᱟᱱᱰᱚ ᱦᱩᱭᱮᱱᱟ 1948 ᱨᱮ ᱡᱟᱱᱩᱣᱟᱨᱤ 1 ᱨᱮ, ᱠᱚᱞᱤᱝᱜᱚ ᱱᱚᱜᱚᱨ 2006 ᱨᱮ ᱦᱩᱭᱮᱱᱟ ᱯᱷᱮᱵᱽᱨᱩᱣᱟᱨᱤ ᱨᱮ, ᱡᱟᱱᱩᱣᱟᱨᱤ 2 ᱛᱟᱹᱨᱤᱠᱷ ᱨᱮ᱾ ᱛᱚ ᱟᱹᱞᱤᱧᱟᱜ ᱢᱮᱱ ᱛᱟᱦᱮᱱ ᱠᱟᱱᱟ ᱡᱮ ᱱᱚᱣᱟ ᱛᱮᱦᱮᱧ ᱞᱮᱠᱟᱱ ᱫᱤᱱ ᱨᱮ ᱟᱵᱚ ᱫᱚ ᱥᱟᱱᱟᱢ ᱫᱮᱥ ᱫᱤᱥᱚᱢ ᱦᱚᱲ ᱠᱚ ᱦᱩᱱᱟᱹᱝ ᱢᱟᱱᱟᱣ ᱵᱟᱛᱟᱣ ᱫᱚ ᱩᱪᱤᱛ ᱫᱚ ᱵᱟᱝᱟ ᱱᱟᱣᱟ ᱥᱮᱨᱢᱟ ᱫᱚ᱾ ᱛᱚ ᱟᱹᱞᱤᱧ ᱱᱚᱣᱟ ᱞᱤᱧ ᱱᱮᱦᱚᱨᱮᱜᱼᱟ, ᱱᱚᱝᱠᱟᱱ ᱵᱤᱨ ᱢᱚᱦᱟᱯᱩᱨᱩᱥ ᱠᱚᱣᱟᱜ ᱛᱮᱦᱮᱧ ᱫᱚ ᱪᱮᱫ ᱟᱠᱚᱣᱟᱜ, ᱱᱩᱠᱩ ᱡᱮᱠᱚ ᱥᱟᱹᱦᱤᱫ ᱟᱠᱟᱱᱟ, ᱱᱩᱠᱩ ᱫᱚ ᱚᱠᱚᱭ ᱠᱷᱟᱹᱛᱤᱨ ᱠᱚ ᱥᱚᱦᱤᱫ ᱟᱠᱟᱱᱟ? ᱱᱩᱠᱩ ᱟᱵᱚᱣᱟᱜ ᱨᱮᱦᱮᱫ ᱠᱚ ᱵᱟᱧᱪᱟᱣ ᱠᱟᱱᱟ, ᱱᱚᱣᱟ ᱵᱷᱟᱨᱚᱛ ᱫᱤᱥᱚᱢ ᱨᱮ ᱢᱤᱫᱴᱤᱡ ᱨᱮᱦᱮᱫ ᱞᱮᱠᱟ ᱱᱩᱠᱩ ᱠᱚ ᱫᱚᱢᱵᱷᱚ ᱠᱟᱛᱮ ᱠᱚ ᱛᱟᱦᱮᱸᱭᱮᱱᱟ᱾ ᱟᱹᱞᱤᱧ ᱚᱱᱟ ᱜᱮᱞᱤᱧ ᱢᱮᱱᱮᱜᱼᱟ ᱡᱮ ᱛᱮᱦᱮᱧ ᱞᱮᱠᱟᱱ ᱫᱤᱱ ᱨᱮ ᱡᱟᱦᱟᱸ ᱜᱮ ᱟᱹᱫᱤᱵᱟᱹᱥᱤ ᱢᱮᱱᱟᱜ ᱵᱚᱣᱟ, ᱥᱟᱱᱛᱟᱲ, ᱞᱟᱲᱠᱟ, ᱢᱩᱸᱰᱟᱹ, ᱢᱟᱦᱞᱮ, 62 ᱯᱨᱚᱠᱟᱨ ᱟᱹᱫᱤᱵᱟᱹᱥᱤ ᱵᱟ ᱟᱨᱦᱚᱸ ᱟᱭᱢᱟ ᱟᱹᱫᱤᱵᱟᱹᱥᱤ ᱢᱮᱱᱟᱜ ᱠᱚᱣᱟ, ᱩᱱᱠᱩ ᱫᱚ ᱯᱨᱚᱠᱨᱤᱛᱤ ᱩᱯᱨᱮ, ᱱᱮᱪᱟᱨ ᱩᱯᱨᱮ ᱡᱮ ᱯᱟᱹᱛᱭᱟᱹᱣ ᱢᱮᱱᱟᱜ ᱠᱚᱣᱟ, ᱩᱱᱠᱩ ᱫᱚ ᱤᱧ ᱫᱩᱧ ᱢᱮᱱᱟ ᱛᱮᱦᱮᱧᱟᱜ ᱫᱤᱱ ᱫᱚ ᱟᱵᱚ ᱫᱚ ᱵᱟ ᱱᱟᱣᱟ ᱥᱮᱨᱢᱟ ᱨᱮᱭᱟᱜ ᱫᱚᱥᱟᱨ ᱦᱤᱞᱳᱜ ᱵᱟᱝ ᱢᱟᱱᱟᱣ ᱠᱟᱛᱮ ᱵᱟ ᱱᱟᱣᱟ ᱥᱮᱨᱢᱟ ᱵᱟᱝ ᱢᱟᱱᱟᱣ ᱠᱟᱛᱮ ᱢᱟᱜᱽ ᱢᱩᱞᱩᱜ ᱠᱚ ᱢᱟᱲᱟᱝ ᱢᱟᱱᱟᱣ ᱢᱟ ᱢᱮᱱᱛᱮ ᱟᱹᱞᱤᱧ ᱫᱚᱞᱤᱧ ᱱᱮᱦᱚᱨᱚᱜ ᱠᱟᱱᱟ᱾ ᱟᱨ ᱱᱩᱠᱩ ᱢᱚᱦᱟᱯᱩᱨᱩᱥ ᱠᱚ ᱞᱟᱹᱜᱤᱫ ᱫᱚ ᱟᱵᱚ ᱥᱟᱭ ᱥᱟᱭ ᱥᱨᱚᱫᱷᱟᱧᱡᱚᱞᱤ ᱵᱚ ᱮᱢᱟ ᱠᱚᱣᱟ ᱢᱮᱱᱛᱮ ᱟᱹᱞᱤᱧ ᱱᱮᱦᱚᱨᱚᱜ ᱠᱟᱱᱟ᱾ ᱱᱚᱰᱮ ᱡᱟᱦᱟᱸ ᱛᱤᱱᱟᱹᱜ ᱠᱚ ᱜᱚᱡ ᱞᱮᱱᱟ, ᱩᱱᱠᱩ ᱟᱵᱚ ᱟᱹᱫᱤᱵᱟᱹᱥᱤ ᱦᱤᱥᱟᱹᱵ ᱛᱮ ᱦᱩᱱᱟᱹᱝ ᱨᱟᱯᱟᱜ ᱠᱚᱣᱟ ᱵᱚ, ᱵᱟᱝᱠᱷᱟᱱ ᱛᱚᱯᱟ ᱠᱚᱣᱟ ᱵᱚ᱾ ᱱᱚᱰᱮ ᱟᱸᱡᱚᱢᱚᱜ ᱠᱟᱱᱟ ᱡᱟᱦᱟᱸ ᱛᱤᱱᱟᱹᱜ ᱠᱚ ᱜᱚᱡ ᱞᱮᱱᱟ, ᱩᱱᱠᱩᱣᱟᱜ ᱜᱚᱡ ᱦᱚᱲᱢᱚ ᱱᱤᱛ ᱫᱷᱟᱹᱨᱤᱡ ᱥᱚᱨᱠᱟᱨ ᱵᱟᱭ ᱮᱢ ᱟᱠᱟᱫ, ᱪᱮ ᱪᱤᱱᱦᱟᱹᱣ ᱞᱟᱹᱜᱤᱫ DNA test ᱦᱚᱸ ᱵᱟᱭ ᱠᱚᱨᱟᱣ ᱟᱠᱟᱫ, ᱚᱠᱚᱭ ᱫᱚᱭ ᱚᱠᱚᱭ ᱠᱟᱱᱟ᱾ ᱚᱱᱠᱟ ᱠᱤᱪᱷᱩ ᱫᱚ ᱪᱤᱱᱦᱟᱹᱣ ᱢᱟ ᱟᱵᱚ ᱵᱚ ᱡᱮᱛᱮ ᱵᱚ, ᱟᱹᱞᱤᱧᱟᱜ ᱢᱮᱱᱛᱮ ᱢᱟ ᱱᱟᱦᱟᱜ ᱵᱚ ᱪᱤᱱᱦᱟᱹᱣ ᱟᱠᱟᱫ ᱠᱚᱜᱮᱭᱟ ᱟᱨ ᱵᱚ ᱤᱭᱟᱹ ᱟᱠᱟᱫ ᱠᱚᱜᱮᱭᱟ᱾ ᱟᱫᱚ ᱚᱱᱟ ᱫᱚ ᱟᱹᱞᱤᱧᱟᱜ ᱢᱮᱱ ᱛᱮᱫᱚ ᱡᱮᱛᱮ ᱜᱮ ᱱᱟᱦᱟᱜ DNA test ᱵᱟᱝ ᱦᱩᱭ ᱟᱠᱟᱱ ᱨᱮᱦᱚᱸ, ᱚᱱᱟ DNA ᱟᱵᱚᱭᱤᱡ ᱦᱚᱲ ᱢᱟ ᱟᱵᱚ ᱢᱟᱵᱚ ᱪᱤᱱᱦᱟᱹᱣ ᱟᱠᱟᱫᱮ ᱜᱮᱭᱟ ᱡᱮ ᱟᱵᱚᱣᱟᱜ ᱨᱚᱠᱛᱚ ᱜᱮ ᱱᱚᱰᱮ ᱞᱤᱸᱡᱤ ᱟᱠᱟᱱᱟ, ᱟᱵᱚᱣᱟᱜ ᱨᱚᱠᱛᱚ ᱠᱟᱱᱟ, ᱚᱱᱟ ᱨᱮᱭᱟᱜ DNA ᱫᱚ ᱪᱮᱫ ᱯᱨᱚᱢᱟᱬ ᱫᱚ ᱵᱟᱝ ᱠᱟᱱᱟ ᱢᱮᱱᱛᱮ ᱟᱹᱞᱤᱧ ᱞᱤᱧ ᱚᱱᱩᱵᱷᱚᱵᱮᱜᱼᱟ᱾ ᱠᱤᱱᱛᱩ ᱟᱨ ᱟᱞᱟᱜᱽ ᱡᱤᱱᱤᱥ ᱠᱚᱫᱚ ᱠᱤᱪᱷᱤ ᱜᱟᱱ ᱥᱚᱨᱠᱟᱨᱤ ᱫᱚ ᱠᱷᱤᱞᱟᱯ ᱟᱠᱟᱫ ᱜᱮᱭᱟ ᱠᱚ᱾ ᱟᱨ ᱚᱱᱟ ᱠᱷᱟᱹᱛᱤᱨ ᱫᱚ ᱥᱚᱨᱠᱟᱨ ᱞᱮᱵᱮᱞ ᱨᱮ ᱡᱮ ᱠᱟᱹᱢᱤ ᱦᱩᱭᱩᱜ ᱠᱟᱱᱟ, ᱚᱱᱟ ᱦᱩᱭᱩᱜ ᱫᱚᱨᱠᱟᱨ ᱜᱮ ᱦᱩᱱᱟᱹᱝ, ᱦᱚᱲ ᱠᱚ ᱡᱟᱜᱽᱨᱩᱛᱚᱜ, ᱮᱱᱠᱷᱟᱱ ᱚᱱᱟ ᱠᱚᱠᱚ ᱫᱟᱹᱵᱤ ᱚᱰᱚᱠᱟ, ᱟᱹᱞᱤᱧᱟᱜ ᱱᱮᱦᱚᱨ ᱛᱟᱦᱮᱱ ᱠᱟᱱᱟ᱾ ᱡᱟᱦᱟᱸᱭ ᱠᱚ ᱤᱱᱟᱹ ᱦᱤᱞᱳᱜ ᱜᱩᱞᱤᱠᱟᱱᱰ ᱨᱮᱠᱚ ᱥᱟᱹᱢᱤᱞ ᱞᱮᱱᱟ, ᱚᱠᱚᱭ ᱠᱚ ᱠᱷᱟᱹᱛᱤᱨ ᱱᱚᱰᱮ ᱱᱩᱱᱟᱹᱜ ᱦᱚᱲ ᱠᱚ ᱥᱚᱦᱤᱫ ᱟᱠᱟᱱᱟ ᱪᱮ ᱠᱚ ᱵᱤᱨ ᱟᱠᱟᱱᱟ ᱠᱚ, ᱥᱚᱨᱠᱟᱨ ᱯᱟᱥᱴᱟ ᱠᱷᱚᱱ ᱵᱟᱭ ᱛᱚᱫᱚᱱᱛᱚ ᱟᱠᱟᱫ, ᱩᱱᱠᱩ ᱡᱟᱦᱟᱸ ᱛᱤᱱᱟᱹᱜ ᱫᱳᱥᱤ ᱢᱮᱱᱟᱜ ᱠᱚᱣᱟ, ᱱᱩᱠᱩ ᱵᱤᱨᱳᱫᱷᱤ ᱢᱚᱧᱪᱚ ᱠᱚ ᱫᱟᱹᱵᱤ ᱟᱹᱜᱩ ᱟᱠᱟᱫᱼᱟ, ᱩᱱᱠᱩ ᱠᱚ ᱥᱟᱵ ᱠᱚᱯᱮ, ᱠᱤᱱᱛᱩ ᱥᱚᱨᱠᱟᱨ ᱚᱱᱟ ᱵᱟᱭ ᱟᱸᱡᱚᱢ ᱟᱠᱟᱫᱼᱟ᱾ ᱟᱸᱡᱚᱢ ᱵᱤᱱ, ᱥᱚᱨᱠᱟᱨ ᱫᱚ ᱯᱷᱟᱥᱴ ᱮᱢ ᱵᱩᱡᱷᱟᱹᱣ ᱫᱚᱨᱠᱟᱨ ᱚᱠᱚᱭᱤᱡ ᱠᱟᱱᱟᱭ᱾ ᱡᱮ ᱥᱚᱨᱠᱟᱨ ᱫᱚ ᱟᱵᱚᱭᱤᱡ ᱠᱟᱱ ᱠᱷᱟᱱ ᱟᱵᱚᱣᱟᱜ ᱞᱟᱹᱜᱤᱫ ᱮ ᱵᱩᱡᱷᱟᱹᱣᱟ, ᱩᱱᱤ ᱱᱤᱨᱚᱯᱚᱠᱠᱷᱚ ᱫᱚ ᱵᱟᱝ, ᱩᱱᱤ ᱫᱚ ᱯᱚᱠᱠᱷᱚᱯᱟᱛᱤ ᱠᱟᱱᱟᱭ᱾ ᱟᱹᱞᱤᱧᱟᱜ ᱢᱮᱱ ᱫᱚ, ᱚᱠᱚᱭ ᱠᱚᱣᱟᱜ ᱯᱚᱠᱠᱷᱚᱯᱟᱛᱤ? ᱩᱱᱠᱩ ᱡᱚ ᱠᱚᱨᱯᱳᱨᱮᱴᱚᱨ ᱠᱚ ᱢᱮᱱᱟᱜ ᱠᱚᱣᱟ, ᱯᱩᱸᱡᱤᱯᱚᱛᱤ ᱠᱚ ᱢᱮᱱᱟᱜ ᱠᱚᱣᱟ, ᱠᱤᱥᱟᱹᱬ ᱥᱚᱯᱚᱠᱠᱷᱚ ᱠᱟᱱᱟ᱾ ᱟᱪᱪᱷᱟ, ᱰᱮᱵᱷᱞᱚᱯᱢᱮᱱᱴ ᱧᱩᱛᱩᱢ ᱛᱮ ᱚᱠᱟ ᱞᱮᱠᱟᱨᱮᱢ ᱜᱚᱡᱮᱭᱟ? ᱡᱚ ᱨᱤᱦᱟᱵᱤᱞᱤᱴᱮᱥᱚᱱ, ᱡᱚ ᱯᱩᱱᱚᱨᱛᱷᱚᱭᱛᱷᱟᱱ ᱱᱤᱛᱤ ᱱᱤᱭᱚᱢ ᱢᱮᱱᱟᱜᱼᱟ, ᱚᱱᱟ ᱱᱤᱛᱤ ᱱᱤᱭᱚᱢ ᱪᱮᱫᱟᱜ ᱵᱟᱹᱵᱤᱱ ᱯᱟᱞᱚᱱᱮᱜᱼᱟ? ᱟᱹᱵᱤᱱ ᱢᱟ ᱜᱚᱵᱷᱢᱮᱱᱴᱟᱜ ᱥᱠᱤᱢ ᱢᱟ ᱵᱮᱱᱟᱣ ᱟᱠᱟᱱᱟ, ᱪᱮ ᱢᱚᱱᱚ ᱤᱪᱪᱷᱟ ᱦᱮᱡ ᱠᱟᱛᱮ ᱟᱹᱵᱤᱱ ᱫᱚ ᱡᱟᱦᱟᱸᱭ ᱜᱮ ᱜᱚᱡ ᱠᱚᱵᱤᱱ, ᱛᱚᱞ ᱠᱚᱵᱤᱱ, ᱦᱟᱥᱟ ᱤᱭᱟᱹ ᱵᱤᱱ ᱟᱨ ᱫᱚᱠᱷᱚᱞ ᱵᱤᱱ, ᱟᱨ ᱮᱱᱠᱷᱟᱱ ᱢᱟ ᱟᱹᱵᱤᱱ ᱦᱤᱴᱞᱚᱨ ᱞᱮᱠᱟ ᱟᱹᱵᱤᱱ ᱵᱤᱱ ᱥᱟᱢᱨᱟᱡᱽᱡᱚ ᱵᱤᱱ ᱵᱤᱥᱛᱟᱨᱮᱜᱼᱟ᱾ ᱮᱱᱠᱷᱟᱱ ᱱᱚᱣᱟ ᱥᱟᱢᱨᱟᱡᱽᱡᱚᱵᱟᱫᱤ ᱵᱤᱥᱛᱟᱨ ᱨᱮᱭᱟᱜ ᱡᱚ ᱱᱚᱢᱩᱱᱟ ᱱᱚᱰᱮ ᱧᱮᱞᱚᱜᱚᱜ ᱠᱟᱱᱟ᱾ ᱟᱵᱚ ᱡᱚ ᱟᱹᱫᱤᱵᱟᱹᱥᱤ ᱠᱚᱣᱟᱜ ᱚᱛ ᱦᱟᱥᱟ ᱚᱠᱟ ᱡᱟᱭᱜᱟ ᱨᱮ ᱵᱟᱭ ᱦᱩᱭ ᱟᱠᱟᱱᱟ ᱨᱮᱡ ᱨᱮᱯᱮᱡ? ᱛᱚ ᱚᱱᱟ ᱠᱷᱟᱹᱛᱤᱨ ᱫᱚ ᱟᱹᱞᱤᱧᱟᱜ ᱢᱮᱱ ᱫᱚ ᱱᱚᱣᱟ ᱡᱚ ᱱᱩᱠᱩ ᱡᱚ ᱠᱚ ᱥᱚᱦᱤᱫ ᱟᱠᱟᱱᱟ, ᱩᱱᱠᱩᱣᱟᱜ ᱫᱚ ᱟᱠᱚᱣᱟᱜ ᱚᱠᱚᱭᱟᱜ ᱢᱟᱱᱮ ᱡᱟᱭᱜᱟ ᱡᱚᱢᱤᱱ ᱪᱮ ᱤᱭᱟᱹ ᱞᱟᱹᱜᱤᱫ ᱫᱚ ᱵᱟᱠᱚ ᱞᱟᱹᱲᱦᱟᱹᱭ ᱟᱠᱟᱫ᱾ ᱟᱹᱞᱤᱧ ᱫᱚᱞᱤᱧ ᱢᱮᱱᱟ ᱡᱟᱦᱟᱸᱭ ᱠᱚ ᱥᱚᱦᱤᱫ ᱟᱠᱟᱱᱟ, ᱵᱤᱨ ᱢᱟᱦᱟᱯᱩᱨᱩᱥ ᱠᱚᱠᱚ ᱢᱮᱱᱟᱜ ᱠᱚᱣᱟ, ᱟᱹᱞᱤᱧ ᱫᱚ ᱱᱩᱠᱩ ᱞᱤᱧ ᱱᱮᱦᱚᱨᱮᱫ ᱠᱚᱣᱟ, ᱱᱩᱠᱩ ᱫᱚ ᱵᱟᱨᱭᱟ ᱯᱮᱭᱟ ᱤᱡᱽᱡᱚᱛ ᱠᱟᱛᱮ ᱠᱟᱛᱷᱤ ᱠᱚ ᱥᱚᱦᱤᱫ ᱟᱠᱟᱱᱟ᱾ ᱢᱤᱫᱴᱤᱡ ᱫᱚ ᱦᱩᱭᱩᱜ ᱠᱟᱱᱟ ᱟᱠᱚᱣᱟᱜ ᱚᱛ ᱵᱟᱧᱪᱟᱣ ᱞᱟᱹᱜᱤᱫ ᱟᱠᱚ ᱠᱚ ᱞᱟᱹᱲᱦᱟᱹᱭ ᱞᱟᱜᱼᱟ, ᱵᱟ ᱥᱚᱝᱜᱨᱟᱢᱮᱫᱼᱟ, ᱵᱟ ᱯᱨᱚᱛᱤᱵᱟᱫᱮᱜᱼᱟ, ᱵᱟ ᱟᱱᱫᱳᱞᱚᱱ ᱞᱟᱜᱼᱟ ᱠᱚ᱾ ᱱᱩᱭ ᱟᱠᱚᱣᱟᱜ ᱟᱱᱫᱳᱞᱚᱱ ᱜᱮ ᱟᱨ ᱟᱠᱚᱣᱟᱜ ᱥᱣᱟᱵᱷᱤᱢᱟᱱ ᱛᱮ ᱵᱟᱧᱪᱟᱣ ᱨᱮᱭᱟᱜ ᱠᱚ ᱟᱱᱫᱳᱞᱚᱱ ᱞᱟᱜᱼᱟ᱾ ᱟᱨ ᱟᱠᱚᱣᱟᱜ ᱚᱛ ᱦᱟᱥᱟ, ᱟᱵᱚᱣᱟᱜ ᱥᱣᱟᱵᱷᱤᱢᱟᱱ, ᱟᱠᱚᱣᱟᱜ ᱨᱳᱡᱽᱜᱟᱨ, ᱤᱱᱟᱹ ᱠᱷᱟᱹᱛᱤᱨ ᱠᱚ ᱟᱱᱫᱳᱞᱚᱱ ᱞᱟᱜᱼᱟ᱾ ᱛᱚ ᱥᱚᱨᱠᱟᱨ ᱱᱚᱣᱟᱭ ᱨᱮᱡ ᱠᱮᱫ ᱠᱚᱣᱟ, ᱯᱷᱟᱭᱨᱤᱝ ᱠᱮᱫ ᱠᱚᱣᱟᱭ, ᱡᱮᱞ ᱠᱮᱫ ᱠᱚᱣᱟᱭ, ᱯᱨᱚᱛᱟᱨᱚᱱᱟ ᱠᱮᱫ ᱠᱚᱣᱟᱭ᱾ ᱱᱤᱛᱚᱜ ᱟᱵᱚᱭᱤᱡ ᱜᱮ ᱢᱩᱠᱷᱭᱚᱢᱚᱱᱛᱨᱤ, ᱟᱵᱚᱭᱤᱡ ᱜᱮ ᱨᱟᱥᱴᱨᱚᱯᱚᱛᱤ, ᱟᱹᱫᱤᱵᱟᱹᱥᱤ ᱜᱮ ᱨᱟᱥᱴᱨᱚᱯᱚᱛᱤ ᱢᱮᱱᱟᱭᱟ᱾ ᱪᱮᱫ ᱵᱤᱱ ᱟᱥᱟᱭᱟ ᱱᱚᱝᱠᱟᱱ ᱡᱟᱦᱟᱸ ᱴᱷᱟᱶ ᱠᱚᱨᱮ ᱟᱹᱫᱤᱵᱟᱹᱥᱤ ᱠᱚᱣᱟᱜ ᱚᱛ ᱦᱟᱥᱟ ᱜᱮ ᱱᱤᱛᱚᱜ ᱫᱷᱟᱹᱨᱤᱡ ᱠᱚ ᱨᱮᱡ ᱦᱚᱪᱚᱜ ᱠᱟᱱᱟ, ᱠᱳᱢᱯᱟᱱᱤ ᱠᱚᱣᱟᱜ, ᱟᱹᱫᱤᱵᱟᱹᱥᱤ ᱠᱚᱣᱟᱜ ᱚᱛ ᱦᱟᱥᱟ ᱪᱚᱴ ᱨᱮᱜᱮ ᱱᱚᱡᱚᱨ ᱢᱮᱱᱟᱜᱼᱟ? ᱟᱪᱪᱷᱟ, ᱟᱹᱰᱤ ᱢᱟᱨᱟᱝ ᱠᱟᱛᱷᱟ ᱵᱤᱱ, ᱠᱚᱥᱪᱮᱱ ᱵᱤᱱ ᱨᱟᱠᱟᱵ ᱠᱮᱜᱼᱟ, ᱨᱟᱥᱴᱨᱚᱯᱚᱛᱤ ᱟᱨ ᱢᱩᱠᱷᱭᱚᱢᱚᱱᱛᱨᱤ ᱠᱟᱛᱷᱟ ᱵᱤᱱ ᱨᱟᱠᱟᱵ ᱠᱮᱜᱼᱟ, ᱡᱮ ᱨᱟᱥᱴᱨᱚᱯᱚᱛᱤ ᱫᱚ ᱢᱤᱫᱴᱤᱡ ᱟᱹᱰᱤ ᱢᱟᱨᱟᱝ ᱯᱚᱫᱽ ᱠᱟᱱᱟ᱾ ᱟᱡ ᱮ ᱪᱟᱦᱟᱣ ᱞᱮᱠᱷᱟᱱ ᱫᱚ ᱡᱮᱛᱮᱭᱟᱜ ᱪᱤᱠᱟᱹ ᱫᱟᱲᱮᱭᱟᱜᱼᱟ, ᱚᱱᱟ ᱠᱟᱛᱷᱟ ᱞᱮᱠᱷᱟᱱ ᱵᱷᱟᱹᱵᱤ ᱜᱚᱫᱚᱜᱼᱟ᱾ ᱠᱤᱱᱛᱩ ᱟᱵᱚ ᱡᱚ ᱥᱤᱥᱴᱮᱢ ᱛᱮ ᱢᱮᱱᱟᱜᱼᱟ, ᱢᱩᱠᱷᱭᱚᱢᱚᱱᱛᱨᱤ ᱱᱚᱰᱮ ᱡᱟᱦᱟᱸᱭ ᱜᱮ ᱦᱤᱡᱩᱜ, ᱵᱤᱡᱮᱰᱤ, ᱵᱤᱡᱮᱯᱤ, ᱠᱚᱝᱜᱨᱮᱥ, ᱡᱮᱮᱢᱮᱢ, ᱩᱱᱠᱩᱣᱟᱜ ᱵᱮᱠᱜᱨᱟᱣᱩᱱᱰ ᱫᱚ ᱪᱮᱫ ᱛᱟᱦᱮᱱ ᱠᱟᱱᱟ? ᱟᱠᱚ ᱫᱚ ᱢᱤᱫᱴᱤᱡ ᱦᱩᱭᱩᱜ ᱠᱟᱱᱟ ᱚᱵᱷᱟᱵᱽ ᱤᱫᱤ ᱠᱟᱛᱮ, ᱚᱵᱷᱟᱵᱽ ᱨᱮᱭᱟᱜ ᱪᱟᱥ ᱵᱟ ᱚᱥᱩᱵᱤᱫᱷᱟ ᱨᱮᱭᱟᱜ ᱤᱫᱤ ᱠᱟᱛᱮ ᱟᱠᱚ ᱪᱟᱥ ᱥᱟᱱᱟ ᱟᱠᱟᱫ ᱠᱚᱣᱟ᱾ ᱜᱷᱟᱥ ᱞᱮᱱᱟ ᱦᱚᱲ ᱫᱚᱠᱚ ᱥᱤᱭᱟ᱾ ᱱᱚᱰᱮ ᱦᱩᱭᱩᱜ ᱠᱟᱱᱟ ᱥᱚᱢᱚᱥᱥᱟ ᱞᱮᱱᱠᱷᱟᱱ ᱦᱚᱲ ᱠᱚ, ᱡᱟᱦᱟᱸ ᱵᱟᱵᱚ ᱢᱮᱱᱟ, ᱵᱚᱰᱮ ᱞᱮᱱᱠᱷᱟᱱ ᱦᱟᱹᱠᱩ ᱵᱚ ᱯᱷᱮᱸᱠᱟ ᱠᱚᱣᱟ ᱟᱨ ᱵᱚ ᱦᱟᱹᱠᱩ ᱵᱚ ᱥᱟᱵ ᱠᱚᱣᱟ᱾ ᱥᱚᱢᱚᱥᱥᱟ ᱠᱨᱤᱭᱮᱴ ᱮᱫᱟ ᱠᱚ ᱟᱨ ᱟᱠᱚ ᱫᱚᱠᱚ ᱥᱚᱝᱥᱳᱫᱷᱚᱱᱮᱜᱼᱟ᱾ ᱚᱱᱠᱟ ᱞᱮᱠᱟᱱ ᱠᱚ᱾ ᱛᱮᱦᱮᱧ ᱡᱩᱫᱤ ᱟᱵᱚ ᱢᱳᱦᱚᱱ ᱥᱚᱨᱠᱟᱨᱮ ᱦᱮᱡ ᱮᱱᱟ, ᱢᱳᱦᱚᱱ ᱥᱚᱨᱠᱟᱨᱮ ᱪᱮᱫ ᱮ ᱪᱤᱠᱟᱹᱭᱟ? ᱟᱹᱫᱤᱵᱟᱹᱥᱤ ᱨᱮᱭᱟᱜ ᱵᱟᱧᱪᱟᱣᱟᱜ ᱠᱟᱛᱷᱟ ᱵᱟᱭ ᱠᱟᱹᱢᱤᱭᱟ᱾ ᱨᱟᱥᱴᱨᱚᱯᱚᱛᱤ ᱨᱮᱦᱚᱸ ᱩᱱᱤ ᱵᱟᱭ ᱪᱤᱠᱟᱹᱭᱟ᱾ ᱡᱷᱟᱲᱠᱷᱚᱸᱰ ᱨᱮᱦᱚᱸ ᱚᱱᱠᱟ ᱜᱮ ᱦᱩᱭᱩᱜ ᱠᱟᱱᱟ, ᱱᱚᱰᱮ ᱜᱮ ᱦᱩᱭᱩᱜ ᱠᱟᱱᱟ᱾ ᱟᱹᱞᱤᱧ ᱫᱚ ᱚᱱᱟ ᱫᱚ ᱵᱟᱹᱞᱤᱧ ᱯᱟᱲᱟᱜᱼᱟ᱾ ᱨᱟᱡᱽᱱᱤᱛᱤᱭᱟᱜ ᱢᱤᱫᱴᱤᱡ ᱥᱤᱥᱴᱮᱢ ᱛᱟᱦᱮᱱ ᱠᱟᱱᱟ, ᱚᱱᱟ ᱥᱤᱥᱴᱮᱢ ᱛᱮᱜᱮ ᱟᱠᱚ ᱠᱚ ᱪᱟᱞᱟᱜᱼᱟ᱾ ᱚᱱᱟ ᱥᱤᱥᱴᱮᱢ ᱫᱚ ᱵᱩᱡᱷᱟᱹᱣ ᱞᱟᱹᱜᱤᱫ ᱠᱷᱟᱱ ᱥᱚᱨᱵᱚᱥᱟᱫᱷᱟᱨᱚᱱ ᱵᱟᱠᱚ ᱵᱩᱡᱷᱟᱹᱜ ᱠᱟᱱᱟ᱾ ᱟᱵᱚ ᱵᱚ ᱵᱷᱟᱹᱵᱤᱭᱮᱫᱼᱟ ᱟᱵᱚᱨᱮᱱ ᱡᱟᱹᱛᱤ ᱨᱮᱱ, ᱟᱵᱚᱨᱮᱱ ᱵᱚᱝᱥᱚ ᱨᱮᱱ, ᱟᱵᱚᱣᱟᱜ ᱤᱭᱟᱹ ᱨᱮᱱ ᱠᱚ ᱫᱩᱲᱩᱵ ᱠᱟᱱᱟ ᱨᱟᱡᱽᱜᱟᱹᱫᱤ ᱨᱮ ᱟᱨ ᱩᱱᱠᱩ ᱟᱵᱚᱣᱟᱜ ᱵᱷᱟᱞᱟᱭ ᱠᱚ ᱠᱟᱹᱢᱤᱭᱟ, ᱚᱱᱟ ᱥᱤᱥᱴᱮᱢ ᱫᱚ ᱩᱭᱦᱟᱹᱨ ᱫᱚ ᱵᱷᱩᱞ ᱜᱮᱭᱟ᱾ ᱥᱤᱥᱴᱮᱢ ᱫᱚ ᱟᱵᱚᱣᱟᱜ ᱞᱟᱹᱜᱤᱫ ᱚᱠᱚᱭ ᱠᱟᱛᱷᱟᱭᱮᱫᱼᱟ, ᱚᱱᱟ ᱦᱩᱭᱩᱜ ᱠᱟᱱᱟ ᱢᱮᱡᱚᱨ ᱠᱟᱛᱷᱟ᱾ ᱠᱟᱛᱷᱟᱭᱮᱫᱼᱟᱭ ᱚᱠᱚᱭ? ᱚᱱᱟ ᱫᱚ ᱚᱠᱚᱭ ᱦᱚᱸ ᱵᱟᱠᱚ ᱠᱟᱛᱷᱟᱭᱮᱫᱼᱟ᱾ ᱨᱮᱸᱜᱮᱡ ᱦᱚᱲ ᱚᱠᱟ ᱠᱚ ᱠᱟᱛᱷᱟᱭᱮᱫᱼᱟ? ᱱᱤᱛᱚᱜ ᱫᱷᱟᱹᱨᱤᱡ ᱟᱵᱚ ᱟᱹᱰᱤᱜᱟᱱ ᱚᱫᱷᱤᱠᱟᱨ ᱠᱚ ᱢᱮᱱᱟᱜᱼᱟ, ᱥᱚᱝᱵᱤᱫᱷᱟᱱ ᱨᱮ ᱢᱮᱱᱟᱜᱼᱟ, ᱚᱱᱟ ᱥᱚᱝᱵᱤᱫᱷᱟᱱ ᱨᱮᱜᱮ ᱛᱟᱦᱮᱸᱭᱮᱱᱟ᱾ ᱛᱚ ᱚᱱᱟ ᱚᱫᱷᱤᱠᱟᱨ ᱚᱠᱚᱭ ᱠᱚ ᱯᱷᱚᱞᱳᱭᱮᱫᱼᱟ? ᱵᱟᱠᱚ ᱯᱷᱚᱞᱳᱭᱮᱫᱼᱟ, ᱡᱟᱦᱟᱸ ᱫᱟᱨᱟ ᱠᱤ ᱟᱵᱚ ᱠᱚᱜᱮ ᱢᱟᱱᱮ ᱵᱚ ᱠᱟᱞᱠᱟᱞᱟᱜ ᱠᱟᱱᱟ᱾ ᱚᱠᱚᱭᱮᱢ ᱢᱮᱱᱮᱫᱼᱟ, ᱩᱱᱠᱩ ᱠᱚ ᱛᱚᱲᱤ ᱛᱚᱲᱟᱱᱛᱚᱲᱮᱫ ᱠᱚᱣᱟ, ᱩᱱᱠᱩ ᱨᱮᱡᱮᱫ ᱠᱚᱣᱟ, ᱩᱱᱠᱩ ᱡᱮᱞᱮᱫ ᱠᱚᱣᱟ ᱠᱚ, ᱤᱱᱟᱹᱜᱮ ᱠᱟᱛᱷᱟ᱾ ᱱᱩᱠᱩᱣᱟᱜ ᱫᱟᱨᱟ ᱫᱚ ᱟᱞᱚᱯᱮ ᱟᱥᱟᱭᱟ ᱡᱮ ᱟᱵᱚᱭᱤᱡ ᱢᱩᱠᱷᱭᱚᱢᱚᱱᱛᱨᱤᱭᱮᱱᱟᱭ ᱢᱟᱱᱮ ᱟᱵᱚ ᱵᱚ ᱵᱤᱫᱮᱥᱤ ᱵᱚ ᱜᱷᱳᱥᱚᱱᱟᱜᱼᱟ᱾ ᱟᱨ ᱨᱟᱥᱴᱨᱚᱯᱚᱛᱤ ᱟᱠᱟᱱᱟ ᱱᱤᱱᱟᱹᱜ ᱦᱚᱧ ᱢᱮᱱᱟ, ᱛᱚ ᱨᱟᱥᱴᱨᱚᱯᱚᱛᱤ ᱫᱚ ᱟᱵᱚ ᱥᱩᱨᱚᱠᱠᱷᱟ ᱞᱟᱹᱜᱤᱫ ᱫᱚ ᱵᱟᱭ ᱮᱢ ᱫᱟᱲᱮᱭᱟᱵᱚᱣᱟ, ᱟᱵᱚᱭ ᱟᱹᱠᱷᱨᱤᱧ ᱵᱚᱣᱟ, ᱚᱱᱟ ᱫᱚ ᱛᱮᱦᱮᱧ ᱦᱚᱧ ᱢᱮᱱᱮᱫ ᱜᱮᱭᱟ᱾ ᱪᱮᱫᱟᱜ ᱥᱮ ᱯᱷᱚᱨᱮᱥᱴ ᱨᱟᱭᱤᱴ ᱮᱠᱴ ᱚᱱᱩᱥᱟᱨ ᱡᱩᱫᱤ ᱵᱚ ᱧᱮᱞᱟ, ᱮᱱᱠᱷᱟᱱ ᱢᱟ ᱵᱤᱨ ᱠᱚᱢᱟ ᱡᱮᱛᱮ ᱮᱴᱟᱜᱟᱜ ᱠᱟᱱᱟ᱾ ᱟᱵᱚ ᱡᱮ ᱟᱱᱤᱢᱤᱥᱴ ᱵᱚ ᱢᱮᱛᱟ ᱠᱚ, ᱧᱩᱛᱩᱢᱮᱫ ᱵᱚ ᱛᱟᱦᱮᱸ, ᱯᱷᱚᱨᱮᱥᱴᱟᱨ ᱠᱚ ᱵᱟᱝ, ᱟᱵᱚ ᱫᱚ ᱡᱚᱝᱜᱽᱞᱤ ᱠᱚ ᱧᱩᱛᱩᱢᱮᱫ ᱵᱚ ᱛᱟᱦᱮᱸ ᱡᱚ, ᱚᱱᱟ ᱮᱱᱠᱷᱟᱱ ᱩᱠᱩᱨᱤᱡ ᱚᱠᱟᱨᱮ ᱛᱟᱦᱮᱸᱭᱮᱱᱟ? ᱮᱱᱠᱷᱟᱱ ᱩᱱᱠᱩ ᱢᱟᱠᱚ ᱯᱟᱥ ᱠᱟᱜ ᱠᱟᱱᱟ ᱡᱮ ᱟᱠᱚᱣᱟᱜ ᱵᱩᱨᱩ ᱢᱟ ᱟᱵᱚᱣᱟᱜ ᱵᱟᱝ ᱠᱟᱱᱟ᱾ ᱛᱮᱦᱮᱧ ᱡᱩᱫᱤ ᱟᱹᱫᱤᱵᱟᱹᱥᱤ ᱠᱚᱣᱟᱜ ᱢᱤᱢᱤᱫᱴᱤᱡ ᱡᱟᱦᱟᱸ ᱜᱮ ᱢᱮᱱᱟᱜ ᱵᱚᱣᱟ, ᱢᱤᱢᱤᱫᱴᱤᱡ ᱵᱩᱨᱩ ᱢᱮᱱᱟᱜ ᱛᱟᱵᱚ ᱟᱵᱚᱣᱟᱜ, ᱞᱩᱜᱩ ᱵᱩᱨᱩ, ᱜᱷᱟᱱᱴᱟ ᱵᱟᱲᱤ ᱡᱟᱦᱟᱸ ᱢᱮᱱᱟᱜᱼᱟ, ᱟᱵᱚ ᱟᱹᱫᱤ ᱥᱟᱱᱛᱟᱲ ᱠᱚᱣᱟᱜ ᱱᱚᱰᱮ ᱢᱮᱱᱟᱜ ᱠᱚᱣᱟ, ᱜᱚᱱᱟᱥᱤᱠᱷᱟ ᱢᱮᱱᱟᱜ ᱠᱚᱣᱟ, ᱩᱱᱠᱩ ᱡᱩᱣᱟᱹᱱ ᱠᱚ ᱠᱚᱣᱟᱜ, ᱦᱮᱸ, ᱱᱚᱰᱮ 18 ᱫᱩᱲᱩᱵ ᱢᱮᱱᱟᱜᱼᱟ, ᱥᱤᱢᱲᱤᱯᱟᱲ ᱨᱮ ᱩᱱᱠᱩ ᱫᱚ ᱩᱱᱠᱩ ᱵᱟᱹᱛᱷᱩᱲᱤ ᱠᱚᱣᱟᱜ᱾ ᱡᱩᱫᱤ ᱚᱱᱠᱟᱜᱮ 62 ᱯᱨᱚᱠᱟᱨ ᱟᱹᱫᱤᱵᱟᱹᱥᱤ, 62 ᱯᱨᱚᱠᱟᱨ ᱨᱮ ᱢᱤᱫᱴᱤᱡ ᱵᱩᱨᱩ ᱢᱮᱱᱟᱜ ᱠᱚᱣᱟ, ᱩᱯᱨᱩᱢ ᱚᱱᱟ ᱛᱟᱦᱮᱸ ᱠᱟᱱᱟ᱾ ᱱᱤᱛᱚᱜ ᱵᱩᱨᱩ ᱡᱩᱫᱤ ᱟᱵᱚᱣᱟᱜ ᱯᱟᱹᱛᱭᱟᱹᱣᱟᱜ ᱡᱩᱫᱤ ᱯᱨᱚᱠᱨᱤᱛᱤ ᱱᱮᱪᱟᱨ ᱵᱚᱸᱜᱟ ᱵᱩᱨᱩᱣᱟᱜ ᱡᱩᱫᱤ ᱟᱠᱚ ᱠᱚ ᱟᱵᱚᱨᱮᱱ ᱦᱚᱲᱟᱜ ᱦᱟᱛᱚ ᱛᱮ ᱵᱤᱫᱮᱥ ᱦᱚᱲ ᱴᱷᱮᱱ ᱠᱚ ᱟᱹᱠᱷᱨᱤᱧ ᱠᱟᱜᱼᱟ, ᱮᱱᱠᱷᱟᱱ ᱩᱱᱠᱩ ᱫᱚ ᱚᱠᱟ ᱞᱮᱠᱟ ᱨᱮ ᱵᱟᱧᱪᱟᱣ ᱠᱚᱣᱟ? ᱚᱱᱟ ᱵᱩᱨᱩ ᱵᱟᱭ ᱛᱟᱦᱮᱱ ᱠᱷᱟᱱ ᱫᱚ ᱟᱵᱚᱣᱟᱜ ᱥᱣᱟᱵᱷᱤᱢᱟᱱ ᱚᱠᱟᱨᱮᱢ ᱧᱟᱢᱟ? ᱟᱢᱟᱜ ᱯᱚᱨᱚᱢᱯᱚᱨᱟ ᱚᱠᱟᱨᱮᱢ ᱵᱟᱧᱪᱟᱣ ᱫᱟᱲᱮᱭᱟᱜᱼᱟ? ᱨᱟᱥᱴᱨᱚᱯᱚᱛᱤ ᱟᱲᱟᱝ ᱠᱷᱚᱱ ᱦᱚᱸ ᱟᱸᱡᱚᱢᱚᱜ ᱠᱟᱱᱟ ᱵᱚᱱᱚᱵᱟᱥᱤ, ᱟᱵᱚ ᱫᱚ ᱵᱩᱨᱩ ᱨᱤᱱ ᱠᱟᱱᱟ ᱵᱚ ᱢᱮᱱᱛᱮ ᱟᱡᱟᱜ ᱢᱚᱪᱟ ᱠᱷᱚᱱ᱾ ᱟᱪᱪᱷᱟ, ᱵᱚᱱᱚᱵᱟᱥᱤ ᱨᱮᱭᱟᱜ ᱣᱟᱨᱰ ᱫᱚ ᱟᱹᱰᱤ ᱜᱟᱱ ᱛᱚᱯᱷᱟᱛ ᱜᱮᱭᱟ, ᱚᱱᱟ ᱫᱚ ᱵᱟᱭ ᱢᱮᱢᱮᱱ ᱥᱟᱱᱟᱧ ᱠᱟᱱᱟ, ᱠᱤᱱᱛᱩ ᱟᱵᱚ ᱫᱚ ᱵᱚᱱᱚᱵᱟᱥᱤ ᱫᱚ ᱵᱟᱝ ᱠᱟᱱᱟ, ᱟᱵᱚ ᱫᱚ ᱟᱹᱫᱤᱵᱟᱹᱥᱤ ᱠᱟᱱᱟ ᱠᱚ᱾ ᱟᱨ ᱵᱚᱱᱚᱵᱟᱥᱤ ᱡᱩᱫᱤ ᱢᱮᱱᱮᱜᱼᱟ, ᱚᱱᱟ ᱫᱚ ᱟᱹᱞᱤᱧ ᱞᱤᱧ ᱵᱷᱟᱹᱵᱤᱭᱟ ᱨᱟᱥᱴᱨᱚᱯᱚᱛᱤ ᱚᱱᱟ ᱪᱮᱛᱟᱱ ᱨᱮᱫᱚ ᱚᱵᱚᱜᱽᱜᱚᱛᱟ ᱫᱚ ᱵᱟᱹᱱᱩᱜ ᱮᱭᱟ᱾ ᱪᱮᱫ ᱵᱤᱱ ᱢᱮᱛᱟ ᱠᱚᱣᱟ ᱛᱮᱦᱮᱧ ᱟᱵᱚ ᱟᱹᱫᱤᱵᱟᱹᱥᱤ ᱠᱚ, ᱪᱮᱫ ᱢᱮᱥᱮᱡᱽ ᱵᱤᱱ ᱮᱢᱟ ᱠᱚᱣᱟ ᱛᱮᱦᱮᱧ 2025 ᱱᱚᱣᱟ 2 ᱛᱟᱹᱨᱤᱠᱷ ᱥᱚᱦᱤᱫ ᱥᱛᱷᱚᱞ ᱠᱷᱚᱱ ᱪᱮᱫ ᱢᱮᱥᱮᱡᱽ ᱵᱤᱱ ᱮᱢᱟ ᱠᱚᱣᱟ? ᱟᱹᱞᱤᱧ ᱫᱚ ᱱᱚᱣᱟ ᱜᱮᱞᱤᱧ ᱢᱮᱱᱟ, ᱥᱟᱱᱟᱢ ᱳᱰᱤᱥᱟ ᱡᱟᱠᱟᱛ ᱨᱮᱱ ᱟᱹᱫᱤᱵᱟᱹᱥᱤ ᱠᱚ ᱟᱨ ᱟᱵᱚ ᱟᱹᱫᱤᱵᱟᱹᱥᱤ ᱠᱚᱣᱟᱜ ᱥᱟᱹᱦᱤᱫ ᱟᱠᱟᱱ ᱯᱨᱚᱛᱮᱠ ᱯᱷᱨᱤᱰᱚᱢ ᱯᱷᱟᱭᱴᱟᱨ ᱵᱚ ᱢᱮᱱ ᱟᱨ ᱵᱟᱝᱢᱟ ᱱᱤᱛᱚᱜ ᱠᱟᱱ ᱞᱟᱹᱲᱦᱟᱹᱭ ᱟᱠᱟᱱ ᱥᱟᱹᱦᱤᱫ ᱟᱠᱟᱱ ᱦᱚᱲ ᱠᱚ, ᱩᱱᱠᱩᱣᱟᱜ ᱪᱤᱱᱛᱟ ᱫᱷᱟᱨᱟ ᱠᱚ ᱵᱟᱧᱪᱟᱣ ᱵᱚ ᱫᱚᱦᱚᱭ ᱢᱟ ᱟᱨ ᱟᱵᱚ ᱚᱛ ᱦᱟᱥᱟ ᱵᱤᱨ ᱵᱩᱨᱩ ᱵᱟ ᱥᱣᱟᱵᱷᱤᱢᱟᱱ ᱚᱫᱷᱤᱠᱟᱨ ᱞᱟᱹᱜᱤᱫ ᱞᱟᱹᱲᱦᱟᱹᱭ ᱟᱠᱟᱱ ᱦᱚᱲ ᱠᱚ ᱞᱟᱹᱜᱤᱫ ᱜᱚᱲᱚ ᱥᱚᱦᱚᱫ ᱵᱚ ᱮᱢᱚᱜ ᱢᱟ᱾ ᱟᱨ ᱚᱱᱟ ᱨᱮᱭᱟᱜ ᱥᱢᱨᱩᱛᱤ ᱫᱚ ᱛᱮᱦᱮᱧ ᱱᱚᱣᱟ ᱵᱤᱨᱵᱷᱩᱢᱤ ᱜᱮ ᱟᱵᱚ ᱩᱭᱦᱟᱹᱨ ᱟᱵᱚᱱ ᱢᱟ᱾ ᱟᱨ ᱱᱚᱣᱟ ᱵᱤᱨᱵᱷᱩᱢᱤ ᱠᱷᱚᱱᱟᱜ ᱜᱮ ᱥᱟᱱᱟᱢ ᱫᱤᱥᱚᱢ ᱵᱟᱨᱛᱟ ᱥᱮᱱᱚᱜ ᱫᱚᱨᱠᱟᱨ ᱳᱰᱤᱥᱟ ᱨᱮᱫᱚ, ᱡᱮ ᱱᱚᱰᱮᱱᱟᱜ ᱟᱭᱤᱱ ᱛᱮ, ᱱᱚᱰᱮᱱᱟᱜ ᱠᱟᱹᱱᱩᱱ ᱛᱮ ᱥᱚᱨᱠᱟᱨ ᱢᱤᱫ ᱫᱷᱟᱣ ᱮ ᱛᱚᱞ ᱞᱮᱱᱟ, ᱪᱷᱟᱸᱫᱟ ᱞᱮᱱᱟ, ᱡᱟᱦᱟᱸ ᱫᱣᱟᱨᱟ ᱠᱤ ᱳᱰᱤᱥᱟ ᱪᱮᱫ ᱵᱷᱟᱨᱚᱛ ᱥᱚᱨᱠᱟᱨ ᱦᱚᱸ ᱱᱚᱰᱮᱱᱟᱜ ᱟᱭᱤᱱ ᱵᱟᱭ ᱵᱚᱫᱚᱞ ᱫᱟᱲᱮ ᱟᱠᱟᱣᱫᱟ᱾ ᱚᱱᱟᱜᱮ ᱡᱤᱛᱠᱟᱹᱨ ᱨᱮᱭᱟᱜ ᱢᱟᱦᱟ ᱠᱟᱱᱟ ᱟᱨ ᱚᱱᱟ ᱨᱮᱭᱟᱜ ᱥᱤᱠᱠᱷᱟ ᱵᱷᱤᱛᱟᱹᱨ ᱛᱮ ᱵᱚᱞᱚᱱ ᱠᱷᱟᱱ ᱟᱹᱰᱤ ᱜᱟᱱ ᱵᱚ ᱵᱟᱲᱟᱭ ᱫᱟᱲᱮᱭᱟᱜᱼᱟ᱾ ᱟᱨ ᱚᱱᱟᱜᱮ ᱞᱤᱧ ᱱᱮᱦᱚᱨᱚᱜ ᱠᱟᱱᱟ ᱥᱟᱱᱟᱢ ᱟᱹᱫᱤᱵᱟᱹᱥᱤ ᱠᱚ ᱱᱚᱣᱟ ᱵᱤᱨᱵᱷᱩᱢᱤ ᱨᱮᱱᱟᱜ ᱥᱤᱠᱠᱷᱟ ᱧᱚᱜ ᱢᱟᱵᱚ, ᱪᱮᱫᱚᱜ ᱢᱟᱵᱚ, ᱟᱨ ᱱᱚᱣᱟ ᱠᱚ ᱟᱯᱱᱟᱨᱟᱜ ᱚᱠᱟ ᱠᱷᱟᱹᱛᱤᱨ ᱠᱚ ᱞᱟᱹᱲᱦᱟᱹᱭ ᱞᱮᱱᱟ ᱚᱱᱟ ᱠᱚ ᱥᱚᱪᱮᱛᱚᱱ ᱵᱟᱨᱛᱟ ᱠᱚ ᱤᱫᱤ ᱢᱟ᱾ ᱤᱱᱟᱹᱜᱮ ᱟᱹᱞᱤᱧ ᱫᱮᱥ ᱫᱤᱥᱚᱢ ᱦᱚᱲ ᱠᱚ ᱥᱟᱞᱟᱜ ᱱᱮᱦᱚᱨ ᱛᱟᱦᱮᱱ ᱠᱟᱱᱟ᱾ ᱡᱚᱦᱟᱨ᱾ ᱟᱭᱢᱟ ᱥᱟᱨᱦᱟᱣ᱾ ᱟᱸᱡᱚᱢ ᱠᱮᱜᱼᱟ ᱯᱮ, ᱟᱹᱫᱤᱵᱟᱹᱥᱤ ᱫᱚ ᱥᱚᱵᱩ ᱵᱮᱲᱮ ᱥᱚᱝᱜᱷᱚᱨᱥᱚ ᱨᱮᱜᱮ ᱵᱚ ᱛᱟᱦᱮᱱᱟ᱾ ᱚᱱᱟ ᱵᱤᱨᱥᱟᱹ ᱢᱩᱱᱰᱟᱹᱣᱟᱜ ᱠᱟᱛᱷᱟ ᱢᱮᱱ ᱢᱮ, ᱪᱮ ᱵᱟᱵᱟ ᱛᱤᱞᱠᱟᱹᱣᱟᱜ ᱠᱟᱛᱷᱟ ᱢᱮᱱ ᱢᱮ, ᱪᱮ ᱟᱜᱟᱢ ᱫᱤᱱ ᱨᱮᱦᱚᱸ ᱟᱨᱦᱚᱸ ᱚᱱᱠᱟ ᱜᱮ ᱵᱤᱨ ᱠᱚ ᱚᱰᱚᱠᱚᱜ ᱞᱟᱹᱜᱤᱫ ᱥᱟᱯᱲᱟᱣ ᱨᱮᱵᱚ ᱛᱟᱦᱮᱱᱟ᱾ ᱛᱮᱦᱮᱧᱟᱜ ᱱᱚᱣᱟ ᱠᱚᱞᱤᱝᱜᱚᱱᱚᱜᱚᱨ ᱵᱤᱨᱵᱷᱩᱢ ᱠᱷᱚᱱ ᱪᱮ ᱵᱤᱨ ᱥᱛᱷᱚᱞ ᱠᱷᱚᱱ ᱤᱧ ᱜᱮ ᱵᱚᱥᱚᱱᱛᱚ ᱥᱚᱨᱮᱱ, ᱟᱹᱫᱤᱢ ᱱᱤᱭᱩᱡᱽ᱾